ᱱᱚᱰᱮ ᱤᱭᱩᱱᱤᱭᱚᱱ ᱯᱟᱦᱴᱟ ᱠᱷᱚᱱ ᱠᱚ ᱢᱮᱛᱟ ᱟᱠᱟᱫᱮᱭᱟ ᱡᱮ ᱵᱟᱝ, ᱱᱚᱰᱮ ᱫᱚ ᱟᱞᱮ ᱫᱚ ᱞᱟᱹᱣᱠᱟᱹ ᱵᱟᱞᱮ ᱞᱟᱜᱟ ᱦᱚᱪᱚ ᱟᱢᱟ, ᱱᱚᱰᱮ ᱫᱚ ᱞᱟᱹᱣᱠᱟᱹ ᱞᱟᱜᱟ ᱞᱟᱹᱜᱤᱫ 1 ᱞᱟᱠᱷ ᱴᱟᱠᱟ ᱞᱟᱜᱟᱣ ᱟᱢᱟ᱾ ᱵᱮᱱᱟᱣ ᱠᱮᱫ, ᱢᱮᱱᱠᱷᱟᱱ ᱚᱱᱟ ᱫᱟᱜ ᱨᱮᱫᱚ ᱱᱟᱹᱣᱠᱟᱹ ᱵᱟᱹᱧ ᱟᱬᱜᱚ ᱫᱟᱲᱮᱭᱟᱜᱼᱟ, ᱱᱚᱣᱟ ᱚᱡᱮᱛᱮ ᱡᱮ ᱚᱸᱰᱮ ᱤᱭᱩᱱᱤᱭᱚᱱ ᱪᱟᱞᱟᱜ ᱠᱟᱱᱟ᱾ ᱚᱱᱟ ᱤᱭᱩᱱᱤᱭᱚᱱ ᱨᱮ 1 ᱞᱟᱠᱷ ᱴᱟᱠᱟ ᱵᱟᱹᱧ ᱮᱢ ᱞᱮᱠᱷᱟᱱ ᱵᱟᱭ ᱟᱬᱜᱚ ᱫᱟᱲᱮᱭᱟᱜᱼᱟ᱾ ᱥᱚᱨᱠᱟᱨ ᱛᱚᱨᱚᱯ ᱠᱷᱚᱱᱟᱜ ᱦᱳᱠ, ᱨᱟᱡᱽᱱᱳᱭᱛᱤᱠ ᱫᱟᱞᱟᱞᱟᱜ ᱢᱤᱫᱴᱮᱱ ᱢᱚᱫᱚᱛ ᱦᱩᱭ ᱦᱚᱪᱚᱣᱟᱱ, ᱡᱮ ᱩᱱᱠᱩ ᱢᱤᱫᱴᱮᱱ ᱤᱭᱩᱱᱤᱭᱚᱱ ᱨᱮᱱᱟᱜ ᱧᱩᱛᱩᱢ ᱠᱟᱛᱮᱫ ᱟᱨᱠᱤ ᱟᱵᱚ ᱟᱹᱫᱤᱵᱟᱹᱥᱤ ᱠᱚ ᱚᱸᱰᱮ ᱵᱟᱝᱠᱚ ᱵᱮᱵᱽᱥᱟ ᱵᱟᱱᱤᱡᱽᱡᱚ ᱦᱚᱪᱚ ᱠᱟᱱᱟ, ᱡᱮ ᱤᱭᱩᱱᱤᱭᱚᱱ ᱨᱮ ᱴᱟᱠᱟ ᱡᱚᱢᱟᱭ ᱦᱩᱭᱩᱜᱼᱟ, ᱛᱟᱪᱷᱟᱲᱟ ᱵᱟᱝ ᱵᱮᱵᱽᱥᱟ ᱵᱟᱱᱤᱡᱽᱡᱚ ᱜᱟᱱᱚᱜᱼᱟ᱾ ᱛᱚ ᱟᱞᱮᱭᱟᱜ ᱱᱚᱣᱟ ᱯᱨᱚᱛᱤᱵᱟᱫ ᱠᱷᱟᱹᱛᱤᱨ ᱛᱮᱜᱮ ᱱᱚᱣᱟ ᱛᱮᱦᱮᱧ ᱟᱞᱮ ᱡᱚᱢᱟᱭᱞᱟ ᱨᱮ ᱥᱮᱴᱮᱨ ᱦᱩᱭ ᱠᱟᱱᱟ, ᱡᱟᱛᱮ ᱠᱚᱨᱮ ᱟᱵᱚ ᱟᱹᱫᱤᱵᱟᱹᱥᱤ ᱵᱚᱭᱦᱟ ᱠᱚ ᱥᱮ ᱵᱚᱦᱤᱱ ᱠᱚ ᱱᱚᱰᱮ ᱵᱮᱵᱽᱥᱟ ᱠᱟᱛᱮᱫ ᱟᱵᱚ ᱚᱫᱷᱤᱠᱟᱨ, ᱟᱵᱚ ᱵᱚᱱ ᱨᱳᱡᱽᱜᱟᱨ ᱨᱩᱡᱤ ᱨᱳᱡᱽᱜᱟᱨ ᱛᱮᱵᱚᱱ ᱦᱮᱡ ᱫᱟᱲᱮᱭᱟᱜ ᱢᱟ, ᱱᱚᱣᱟ ᱯᱨᱚᱛᱤᱵᱟᱫ ᱛᱮᱜᱮ ᱟᱞᱮ᱾ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱟᱱᱟᱛᱷ ᱦᱟᱸᱥᱫᱟ᱾ ᱛᱮᱦᱮᱧ ᱡᱟᱦᱟᱸ ᱴᱷᱟᱶ ᱨᱤᱧ ᱥᱮᱴᱮᱨ ᱟᱠᱟᱱᱟ, ᱱᱚᱣᱟ ᱫᱚ ᱳᱭᱮᱥᱴ ᱵᱮᱝᱜᱚᱞ ᱨᱮᱱᱟᱜ ᱵᱟᱸᱠᱩᱲᱟ ᱡᱮᱞᱟ ᱠᱷᱟᱛᱲᱟ ᱡᱟᱯᱟᱜ, ᱡᱟᱦᱟᱸ ᱫᱚ ᱢᱩᱠᱩᱴᱢᱩᱱᱤᱯᱩᱨ ᱰᱮᱢ᱾ ᱟᱵᱚ ᱵᱚᱱ ᱵᱟᱲᱟᱭ ᱜᱮᱭᱟ ᱡᱮ ᱜᱚᱲᱟᱵᱟᱲᱤ ᱰᱮᱢ ᱠᱚ ᱛᱚᱞ ᱠᱮᱫᱟ, ᱱᱚᱣᱟ ᱫᱚ ᱥᱟᱱᱛᱟᱲ ᱥᱟᱶᱛᱟ ᱨᱮ ᱫᱚᱝ ᱥᱮᱨᱮᱧ ᱨᱮᱦᱚᱸ ᱢᱮᱱᱟᱜ ᱟᱠᱟᱫᱟ᱾ ᱢᱮᱱᱠᱷᱟᱱ ᱱᱚᱣᱟ ᱜᱚᱲᱟᱵᱟᱲᱤ ᱰᱮᱢ ᱛᱚᱞ ᱨᱮ ᱱᱚᱣᱟ ᱨᱮᱱᱟᱜ ᱡᱩᱫᱤ ᱱᱟᱜᱟᱢ ᱵᱚᱱ ᱯᱟᱸᱡᱟᱭᱟ, ᱚᱱᱟ ᱱᱟᱜᱟᱢ ᱫᱚ ᱟᱵᱚ ᱵᱚᱱ ᱧᱟᱢ ᱫᱟᱲᱮᱭᱟᱜᱼᱟ ᱡᱮ ᱜᱚᱲᱟᱵᱟᱲᱤ ᱡᱟᱦᱟᱸ ᱰᱮᱢ ᱛᱚᱞ ᱞᱮᱱᱟ, ᱚᱱᱟ ᱜᱚᱲᱟᱵᱟᱲᱤ ᱰᱮᱢ ᱛᱚᱞ ᱨᱮ ᱟᱭᱢᱟ ᱜᱚᱴᱟᱝ ᱥᱟᱱᱛᱟᱲ ᱟᱛᱳ, ᱢᱮᱱᱮᱫ ᱥᱟᱱᱛᱟᱲ ᱡᱟᱦᱟᱸ ᱟᱛᱳ ᱠᱚ ᱛᱟᱦᱮᱸ ᱠᱟᱱᱟ, ᱡᱟᱦᱟᱸ ᱴᱚᱞᱟ ᱠᱚ ᱛᱟᱦᱮᱸ ᱠᱟᱱᱟ, ᱵᱟᱰᱟᱭᱚᱜ ᱠᱟᱱᱟ ᱵᱟᱝᱢᱟ ᱯᱨᱟᱭ 52ᱴᱤ ᱟᱛᱳ ᱰᱩᱵᱩᱡ ᱞᱮᱱᱟ ᱱᱚᱣᱟ ᱜᱚᱲᱟᱵᱟᱲᱤ ᱰᱮᱢ ᱛᱚᱞ ᱨᱮ᱾ ᱡᱚᱠᱷᱚᱱ ᱚᱱᱟ ᱜᱚᱲᱟᱵᱟᱲᱤ ᱰᱮᱢ ᱠᱚ ᱛᱚᱞ ᱠᱮᱫᱟ, ᱚᱸᱰᱮ ᱨᱮᱱ ᱡᱟᱦᱟᱸ ᱨᱮᱱ ᱟᱛᱳ ᱦᱚᱲ ᱠᱚᱠᱚ ᱛᱟᱦᱮᱱ ᱠᱟᱱ ᱛᱟᱦᱮᱸᱜᱼᱟ, ᱩᱱᱠᱩ ᱧᱤᱫᱟᱹ ᱵᱮᱲᱟ ᱫᱟᱜ ᱵᱚᱞᱚᱣᱟᱫ ᱠᱚᱣᱟ ᱚᱱᱟ ᱰᱮᱢ ᱨᱮᱱᱟᱜ ᱫᱟᱜ, ᱡᱟᱦᱟᱸ ᱟᱛᱳ ᱚᱲᱟᱜ ᱨᱮ ᱥᱮ ᱡᱟᱦᱟᱸ ᱚᱲᱟᱜ ᱨᱮᱠᱚ ᱛᱟᱦᱮᱱ ᱠᱟᱱ ᱛᱟᱦᱮᱸᱜᱼᱟ᱾ ᱟᱫᱚᱢ ᱦᱚᱲ ᱫᱚ ᱚᱲᱟᱜ ᱨᱮᱱᱟᱜ ᱡᱟᱦᱟᱸ ᱡᱤᱱᱤᱥ ᱯᱟᱹᱛᱤ ᱠᱚ, ᱦᱩᱲᱩ ᱵᱟᱸᱫᱤ, ᱪᱟᱣᱞᱮ ᱵᱟᱸᱫᱤ, ᱱᱚᱣᱟ ᱰᱟᱝᱨᱟ ᱜᱟᱹᱰᱤ ᱨᱮ ᱞᱳᱰ ᱠᱟᱛᱮᱫ ᱚᱱᱟ ᱫᱟᱜ ᱠᱷᱚᱱ ᱵᱟᱧᱪᱟᱣ ᱠᱷᱟᱹᱛᱤᱨ ᱛᱮᱦᱮᱧ ᱱᱟᱢᱟᱞ ᱫᱤᱥᱚᱢ ᱛᱮ ᱵᱚᱨᱫᱷᱚᱢᱟᱱ, ᱦᱩᱜᱽᱞᱤ ᱥᱮ ᱱᱚᱣᱟ ᱵᱟᱸᱠᱩᱲᱟ ᱨᱮᱱᱟᱜ ᱛᱟᱞᱰᱟᱝᱨᱟ, ᱵᱤᱥᱱᱩᱯᱩᱨ ᱨᱮᱦᱚᱸ ᱠᱚ ᱜᱤᱨᱟᱹᱵᱟᱹᱥᱤ ᱠᱟᱱᱟ᱾ ᱢᱮᱱᱠᱷᱟᱱ ᱱᱤᱛᱚᱜ ᱡᱟᱦᱟᱸ ᱱᱚᱰᱮᱱᱟᱜ ᱟᱱᱟᱴ ᱮᱴᱠᱮᱴᱚᱬᱮ ᱫᱚ ᱦᱩᱭᱩᱜ ᱠᱟᱱᱟ, ᱱᱚᱣᱟ ᱜᱚᱲᱟᱵᱟᱲᱤ ᱰᱮᱢ ᱛᱚᱞ ᱠᱟᱛᱮᱫ ᱯᱚᱨᱡᱚᱴᱚᱠ ᱠᱮᱱᱫᱨᱚ ᱞᱮᱠᱟᱛᱮ ᱦᱚᱸ ᱛᱮᱭᱟᱨ ᱜᱚᱫ ᱟᱠᱟᱱᱟ᱾ ᱟᱨ ᱚᱱᱟ ᱯᱚᱨᱡᱚᱴᱚᱠ ᱠᱮᱱᱫᱨᱚ ᱛᱮᱭᱟᱨ ᱠᱟᱛᱮᱫ ᱱᱚᱰᱮᱱᱟᱜ ᱡᱟᱦᱟᱸ ᱠᱟᱹᱣᱰᱤ ᱠᱚ ᱟᱨᱡᱟᱜ ᱠᱟᱱ ᱫᱚ, ᱡᱟᱦᱟᱸ ᱜᱚᱱᱚᱝ ᱠᱚ ᱦᱟᱛᱟᱜ ᱠᱟᱱᱟ ᱥᱮ ᱱᱚᱣᱟ ᱯᱚᱨᱡᱚᱴᱚᱠ ᱨᱮᱱᱟᱜ ᱡᱟᱦᱟᱸ ᱠᱟᱹᱣᱰᱤ, ᱚᱱᱟ ᱠᱟᱹᱣᱰᱤ ᱠᱚᱫᱚ ᱱᱚᱰᱮᱱ ᱡᱟᱦᱟᱸ ᱤᱭᱩᱱᱤᱭᱚᱱ ᱧᱩᱛᱩᱢ ᱠᱟᱛᱮᱫ ᱱᱚᱰᱮ ᱨᱮᱱ ᱫᱤᱠᱩ ᱦᱚᱲ ᱚᱱᱟ ᱨᱮᱱᱟᱜ ᱞᱟᱵᱷ ᱚᱝᱥᱚ ᱠᱚ ᱦᱟᱛᱟᱣ ᱮᱫᱟ᱾ ᱱᱚᱝᱠᱟᱱᱟᱜ ᱢᱤᱫ ᱠᱷᱚᱵᱚᱨ ᱱᱚᱰᱮ ᱠᱷᱚᱱ ᱩᱪᱷᱟᱹᱱ ᱟᱠᱟᱱᱟ᱾ ᱟᱵᱚ ᱵᱚᱱ ᱵᱟᱰᱟᱭ ᱜᱮᱭᱟ ᱡᱮ ᱛᱮᱦᱮᱧ ᱥᱟᱱᱛᱟᱲᱟᱜ ᱡᱟᱭᱜᱟ, ᱥᱟᱱᱛᱟᱲᱟᱜ ᱟᱹᱛᱩ ᱴᱚᱞᱟ ᱰᱩᱵᱩᱡ ᱠᱟᱛᱮᱫ ᱱᱚᱰᱮᱱᱟᱜ ᱰᱮᱢ ᱛᱚᱞ ᱟᱠᱟᱱᱟ, ᱢᱮᱱᱠᱷᱟᱱ ᱱᱚᱣᱟ ᱤᱫᱤ ᱠᱟᱛᱮᱫ ᱥᱟᱱᱛᱟᱲ ᱦᱚᱲ ᱱᱚᱣᱟ ᱨᱮᱱᱟᱜ ᱡᱟᱦᱟᱸ ᱯᱷᱟᱭᱫᱟ ᱥᱮ ᱱᱚᱣᱟ ᱨᱮᱱᱟᱜ ᱡᱟᱦᱟᱱᱟᱜ ᱱᱚᱝᱠᱟᱱᱟᱜ ᱠᱷᱚᱛᱤᱯᱩᱨᱚᱱ ᱦᱚᱸ ᱵᱟᱠᱚ ᱧᱟᱢ ᱟᱠᱟᱫᱟ᱾ ᱢᱮᱱᱠᱷᱟᱱ ᱱᱚᱰᱮ ᱛᱮᱦᱮᱧ ᱱᱚᱰᱮ ᱨᱮᱱ ᱜᱮ ᱡᱟᱦᱟᱸᱭ ᱢᱤᱫ ᱥᱟᱱᱛᱟᱲ ᱵᱚᱭᱦᱟ, ᱩᱱᱤ ᱥᱟᱱᱛᱟᱲ ᱵᱚᱭᱦᱟ ᱱᱚᱰᱮᱱᱟᱜ ᱱᱚᱣᱟ ᱰᱮᱢ ᱨᱮ ᱞᱟᱹᱣᱠᱟᱹ ᱞᱟᱜᱟ ᱞᱟᱹᱜᱤᱫ, ᱱᱚᱣᱟ ᱞᱟᱹᱣᱠᱟᱹ ᱞᱟᱜᱟ ᱞᱟᱹᱜᱤᱫ ᱱᱚᱰᱮ ᱠᱩᱨᱩᱢᱩᱴᱩ ᱞᱮᱫᱟ᱾ ᱢᱮᱱᱠᱷᱟᱱ ᱱᱚᱰᱮ ᱨᱮᱱ ᱡᱟᱦᱟᱸᱭ ᱤᱭᱩᱱᱤᱭᱚᱱ ᱢᱮᱱᱟᱜ ᱟᱠᱟᱫ ᱠᱚᱣᱟ, ᱱᱩᱠᱩ ᱤᱭᱩᱱᱤᱭᱚᱱ ᱢᱮᱛᱟᱭ ᱠᱟᱱᱟ ᱠᱚ, ᱱᱚᱰᱮ ᱡᱩᱫᱤ ᱞᱟᱹᱣᱠᱟᱹᱢ ᱞᱟᱜᱟᱭᱟ, ᱮᱱᱠᱷᱟᱱ 1 ᱞᱟᱠᱷ ᱴᱟᱠᱟ ᱟᱢ ᱞᱟᱜᱟᱣ ᱟᱢᱟ ᱱᱚᱣᱟ ᱤᱭᱩᱱᱤᱭᱚᱱ ᱵᱟᱵᱚᱫ ᱛᱮ᱾ ᱚᱱᱠᱟ ᱜᱮ ᱟᱨᱦᱚᱸ ᱱᱚᱰᱮ ᱵᱟᱰᱟᱭ ᱧᱟᱢ ᱟᱠᱟᱱᱟ, ᱡᱟᱦᱟᱸᱭ ᱠᱚ ᱴᱳᱴᱳ ᱞᱟᱜᱟ ᱞᱟᱹᱜᱤᱫ ᱱᱚᱰᱮ ᱠᱚ ᱩᱭᱦᱟᱹᱨ ᱪᱤᱱᱛᱟᱹ ᱵᱷᱟᱵᱽᱱᱟᱭᱮᱫᱟ, ᱡᱟᱦᱟᱸᱭ ᱫᱚᱠᱟᱱ ᱯᱟᱴ ᱠᱚ ᱵᱟᱹᱭᱥᱟᱹᱣ ᱞᱟᱹᱜᱤᱫᱚᱜ ᱠᱟᱱᱟ, ᱩᱱᱠᱩ ᱠᱚ ᱢᱮᱛᱟ ᱠᱚ ᱠᱟᱱᱟ ᱱᱚᱣᱟ ᱤᱭᱩᱱᱤᱭᱚᱱ ᱨᱮ ᱢᱤᱫᱴᱟᱝ ᱴᱟᱠᱟ ᱞᱟᱜᱟᱜᱼᱟ, ᱡᱟᱦᱟᱸ ᱫᱚ ᱨᱮᱸᱜᱮᱡ ᱱᱟᱪᱟᱨ ᱥᱟᱱᱛᱟᱲ ᱦᱚᱲ, ᱡᱟᱦᱟᱸᱭ ᱦᱚᱲ ᱫᱚ, ᱡᱟᱦᱟᱸᱭ ᱥᱟᱱᱛᱟᱲ ᱫᱚ ᱢᱤᱫ ᱥᱚᱢᱚᱭ ᱱᱩᱠᱩᱣᱟᱜ ᱡᱟᱦᱟᱸ ᱟᱛᱳ ᱴᱚᱞᱟ ᱰᱩᱵᱩᱡ ᱠᱟᱛᱮ ᱱᱚᱣᱟ ᱰᱮᱢ ᱛᱚᱞ ᱞᱮᱱᱟ, ᱚᱸᱰᱮ ᱨᱮᱱ ᱩᱱᱠᱩ ᱥᱟᱱᱛᱟᱲ ᱦᱚᱲ ᱛᱮᱦᱮᱧ ᱱᱚᱰᱮᱱᱟᱜ ᱡᱟᱦᱟᱸ ᱥᱩᱡᱳᱜᱽ ᱥᱩᱵᱤᱫᱷᱟ, ᱱᱚᱣᱟ ᱵᱟᱠᱚ ᱧᱟᱢ ᱮᱫᱟ᱾ ᱢᱮᱱᱠᱷᱟᱱ ᱛᱮᱦᱮᱧ ᱞᱮᱠᱟᱱ ᱫᱤᱱ ᱨᱮ ᱟᱵᱚ ᱵᱚᱱ ᱵᱟᱲᱟᱭ ᱜᱮᱭᱟ ᱥᱟᱱᱛᱟᱲ ᱦᱚᱲ ᱚᱠᱟ ᱞᱮᱠᱟ ᱨᱚᱰᱚᱡ ᱠᱚᱪᱞᱚᱱ ᱨᱮ ᱢᱮᱱᱟᱜ ᱟᱠᱟᱫ ᱠᱚᱣᱟ᱾ ᱚᱱᱟ ᱨᱮᱱᱟᱜ ᱜᱮ ᱛᱮᱦᱮᱧ 23ᱥᱮ ᱡᱟᱱᱩᱣᱟᱨᱤ 2025 ᱱᱚᱰᱮ ᱢᱤᱫ ᱨᱟᱜᱟᱣᱱᱟ ᱡᱟᱢᱮᱞᱟᱭ ᱥᱟᱯᱲᱟᱣ ᱠᱟᱫᱟ ᱠᱚ᱾ ᱱᱚᱣᱟ ᱥᱩᱨ ᱥᱩᱯᱩᱨ ᱨᱮᱱ ᱡᱟᱦᱟᱸ ᱛᱤᱱᱟᱹᱜ ᱜᱟᱛᱮ ᱜᱟᱶᱛᱟ ᱢᱮᱱᱟᱜ ᱟᱠᱟᱫ, ᱚᱱᱟ ᱯᱨᱚᱛᱤᱵᱟᱫ ᱞᱟᱹᱜᱤᱫ ᱱᱚᱰᱮ ᱢᱤᱫ ᱡᱟᱢᱮᱞᱟᱭ ᱠᱚ ᱰᱟᱠᱟᱣ ᱠᱟᱫᱟ᱾ ᱚᱱᱟ ᱡᱟᱢᱮᱞᱟᱭ ᱨᱮᱜᱮ ᱛᱮᱦᱮᱧ ᱤᱧ ᱥᱚᱦᱚᱨ ᱥᱮᱴᱮᱨ ᱟᱠᱟᱱᱟ᱾ ᱚᱱᱟ ᱠᱚ ᱞᱟᱹᱜᱤᱫ ᱟᱵᱚ ᱚᱲᱮ ᱚᱲᱯᱟᱛ ᱵᱚᱱ ᱵᱟᱰᱟᱭᱟ᱾ ᱡᱟᱦᱟᱸᱭ ᱜᱟᱛᱮ ᱜᱟᱶᱛᱟ ᱨᱮᱱ ᱜᱟᱹᱠᱷᱩᱲᱟᱱ ᱠᱚ ᱢᱮᱱᱟᱜ ᱠᱚᱣᱟ, ᱩᱱᱠᱩ ᱥᱟᱞᱟᱜ ᱵᱚᱱ ᱨᱚᱯᱚᱲᱟ᱾ ᱢᱟ ᱮᱱᱠᱷᱟᱱ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱨᱮ ᱛᱟᱦᱮᱱ ᱛᱟᱵᱚᱱ ᱯᱮ᱾ ᱛᱮᱦᱮᱧ ᱱᱚᱣᱟ ᱢᱩᱠᱩᱴᱢᱩᱱᱤᱯᱩᱨ ᱯᱷᱟᱹᱲᱤ ᱜᱚᱰᱟ ᱨᱮ ᱟᱹᱫᱤᱵᱟᱹᱥᱤ ᱮᱠᱚᱛᱟ ᱢᱚᱧᱪᱚ ᱠᱷᱟᱛᱲᱟ ᱢᱚᱦᱚᱠᱩᱢᱟ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱚᱞᱟᱵᱟᱲᱤ ᱥᱟᱜᱮᱱ ᱯᱤᱲ ᱯᱟᱦᱴᱟ ᱠᱷᱚᱱ ᱡᱟᱦᱟᱸ ᱱᱚᱰᱮ ᱟᱹᱫᱤᱵᱟᱹᱥᱤ ᱡᱚᱢᱮᱞᱟᱭ ᱦᱩᱭᱩᱜ ᱠᱟᱱ ᱫᱚ, ᱱᱚᱣᱟ ᱟᱹᱫᱤᱵᱟᱹᱥᱤ ᱡᱚᱢᱮᱞᱟᱭ ᱡᱟᱦᱟᱸ ᱤᱫᱤ ᱠᱟᱛᱮ ᱡᱮ ᱛᱮᱦᱮᱧ ᱟᱵᱚ ᱵᱚ ᱵᱟᱰᱟᱭᱟ ᱯᱷᱚᱨᱮᱥᱴ ᱨᱟᱭᱤᱴ ᱮᱠᱴ, FRA 2006, ᱵᱚᱱᱟᱫᱷᱤᱠᱟᱨ ᱟᱭᱤᱱ 2006, ᱡᱟᱦᱟᱸ 2006 ᱨᱮ ᱯᱟᱨᱞᱟᱢᱮᱱᱴ ᱨᱮ ᱯᱟᱥ ᱮᱱᱟ, ᱢᱮᱱᱠᱷᱟᱱ ᱟᱹᱫᱤᱵᱟᱹᱥᱤ ᱠᱚ ᱞᱟᱹᱜᱤᱫ ᱡᱟᱦᱟᱸ ᱟᱭᱤᱱ ᱠᱟᱱᱟ, ᱟᱹᱫᱤᱵᱟᱹᱥᱤ ᱠᱚᱣᱟᱜ ᱡᱚᱞ ᱡᱚᱝᱜᱚᱞ ᱡᱚᱢᱤ ᱨᱮᱱᱟᱜ ᱟᱹᱭᱫᱟᱹᱨ ᱧᱟᱢ ᱨᱮᱱᱟᱜ ᱡᱟᱦᱟᱸ ᱟᱭᱤᱱ ᱠᱟᱱᱟ, ᱢᱮᱱᱠᱷᱟᱱ ᱟᱹᱫᱤᱵᱟᱹᱥᱤ ᱠᱚᱴᱷᱮᱱ ᱜᱮ ᱱᱤᱛ ᱫᱷᱟᱹᱨᱤᱡ ᱦᱚᱸ ᱵᱟᱝ ᱯᱩᱥᱴᱟᱹᱣ ᱞᱮᱱᱟ ᱡᱮ ᱱᱚᱣᱟ ᱟᱭᱤᱱ ᱫᱚᱠᱚ ᱪᱤᱠᱟᱹᱭᱟ᱾ ᱚᱱᱟᱛᱮ ᱛᱮᱦᱮᱧ ᱡᱟᱦᱟᱸᱭ ᱯᱨᱚᱥᱟᱥᱚᱱᱟᱜ ᱠᱟᱹᱢᱤ ᱛᱟᱦᱮᱸ ᱠᱟᱱᱟ ᱥᱮ ᱥᱚᱝᱥᱞᱤᱥᱴᱚ ᱫᱚᱯᱛᱚᱨᱟᱜ ᱠᱟᱹᱢᱤ ᱛᱟᱦᱮᱸ ᱠᱟᱱᱟ ᱱᱚᱣᱟ ᱟᱹᱫᱤᱵᱟᱹᱥᱤ ᱠᱚᱴᱷᱮᱱ ᱯᱩᱥᱴᱟᱹᱣ ᱥᱟᱺᱦᱤᱡ ᱯᱨᱚᱪᱟᱨ, ᱢᱮᱱᱠᱷᱟᱱ ᱚᱱᱟ ᱵᱟᱝ ᱦᱩᱭ ᱠᱟᱱᱟ᱾ ᱛᱮᱦᱮᱧ ᱟᱹᱫᱤᱵᱟᱹᱥᱤ ᱠᱚᱜᱮ ᱟᱠᱚᱣᱟᱜ ᱱᱚᱣᱟ ᱟᱭᱤᱱ ᱪᱚᱨᱪᱟ ᱛᱟᱞᱟᱛᱮ ᱟᱹᱫᱤᱵᱟᱹᱥᱤ ᱠᱚ ᱛᱟᱞᱟᱨᱮ ᱟᱨᱚ ᱵᱮᱥᱤ ᱯᱷᱚᱨᱮᱥᱴ ᱨᱟᱭᱤᱴ ᱮᱠᱴ ᱤᱫᱤ ᱠᱟᱛᱮ, ᱟᱨᱚ ᱵᱮᱥᱤ ᱯᱷᱚᱨᱮᱥᱴ ᱨᱟᱭᱤᱴ ᱮᱠᱴ ᱨᱮᱱ ᱟᱫᱚᱞ ᱛᱮ ᱜᱨᱟᱢ ᱥᱚᱵᱷᱟ ᱤᱫᱤ ᱠᱟᱛᱮ ᱡᱟᱛᱮ ᱪᱮᱸᱜᱷᱟᱣᱱᱟ ᱨᱟᱠᱟᱵ ᱢᱟ, ᱡᱟᱜᱟᱨᱱᱟ ᱨᱟᱠᱟᱵ ᱢᱟ, ᱚᱱᱟ ᱛᱮᱜᱮ ᱛᱮᱦᱮᱧ ᱱᱚᱰᱮ ᱟᱹᱫᱤᱵᱟᱹᱥᱤ ᱡᱚᱢᱮᱞᱟᱭ᱾ ᱨᱚᱵᱤᱱᱫᱨᱚ ᱵᱟᱵᱟ, ᱱᱚᱰᱮ ᱢᱤᱫᱴᱟᱝ ᱥᱳᱥᱟᱞ ᱢᱤᱰᱤᱭᱟ ᱛᱟᱞᱟᱛᱮ ᱵᱟᱰᱟᱭ ᱧᱟᱢ ᱠᱟᱱᱟ ᱡᱮ ᱢᱤᱫᱴᱮᱱ ᱟᱵᱚᱨᱮᱱ ᱜᱮ ᱥᱟᱱᱛᱟᱲ ᱵᱚᱭᱦᱟ ᱵᱟᱝᱢᱟ ᱱᱟᱹᱣᱠᱟᱹ ᱵᱟᱠᱚ ᱞᱟᱜᱟ ᱦᱚᱪᱚᱭᱮ ᱠᱟᱱᱟ᱾ ᱮᱱᱠᱷᱟᱱ ᱱᱚᱰᱮ ᱡᱟᱦᱟᱸ ᱵᱟᱰᱟᱭ ᱧᱟᱢ ᱠᱟᱱᱟ ᱡᱮ ᱵᱟᱝᱢᱟ 52ᱴᱤ ᱟᱛᱳ ᱰᱩᱵᱩᱡ ᱠᱟᱛᱮ ᱱᱚᱣᱟ ᱜᱚᱲᱟᱵᱟᱲᱤ ᱰᱮᱢ ᱛᱚᱞ ᱟᱠᱟᱱᱟ᱾ ᱢᱮᱱᱠᱷᱟᱱ ᱱᱚᱰᱮ ᱡᱟᱦᱟᱸᱭ ᱟᱹᱫᱤ ᱵᱩᱱᱤᱭᱟᱹᱫᱤ ᱠᱟᱱᱟ ᱠᱚ, ᱡᱟᱦᱟᱸᱭ ᱥᱟᱱᱛᱟᱲᱟᱜ ᱡᱟᱭᱜᱟ ᱪᱮᱛᱟᱱ ᱨᱮ ᱛᱮᱦᱮᱧ ᱰᱮᱢ ᱛᱮᱭᱟᱨ ᱟᱠᱟᱱᱟ, ᱢᱮᱱᱠᱷᱟᱱ ᱩᱱᱠᱩ ᱜᱮ ᱫᱟᱣ ᱵᱟᱠᱚ ᱧᱟᱢ ᱮᱫᱟ᱾ ᱟᱫᱚ ᱱᱚᱣᱟ ᱨᱮᱱᱟᱜ ᱛᱮᱦᱮᱧ ᱱᱚᱣᱟ ᱥᱚᱝᱜᱚᱴᱷᱚᱱ ᱯᱟᱦᱴᱟ ᱥᱮᱱ ᱠᱷᱚᱱ ᱛᱤᱱᱟᱹᱜ ᱪᱮᱫ ᱞᱮᱠᱟᱱᱟᱜ ᱱᱚᱣᱟ ᱨᱟᱸᱜᱟᱣᱱᱟ ᱠᱷᱚᱱ ᱟᱡ ᱥᱚᱨᱠᱟᱨ ᱵᱟᱨᱛᱟᱭ ᱮᱢᱟᱭ ᱠᱟᱱᱟ? ᱮᱠᱵᱟᱨᱮ ᱮᱠᱟᱞ ᱞᱟᱹᱠᱛᱤ ᱜᱮ᱾ ᱱᱚᱰᱮ ᱱᱚᱣᱟ ᱡᱚᱢᱮᱞᱟᱭ ᱨᱮᱱᱟᱜ ᱯᱨᱚᱪᱟᱨ ᱯᱨᱚᱥᱟᱨ ᱨᱮ ᱟᱛᱳ ᱟᱛᱳ ᱪᱟᱞᱟᱣ ᱠᱟᱛᱮ ᱡᱟᱦᱟᱸ ᱠᱚ ᱛᱚᱛᱛᱷᱚ ᱨᱟᱠᱟᱵ ᱦᱮᱡ ᱟᱠᱟᱱᱟ ᱡᱮ ᱱᱚᱣᱟ ᱢᱩᱠᱩᱴᱢᱩᱱᱤᱯᱩᱨ ᱰᱮᱢ ᱨᱮ ᱞᱟᱹᱣᱠᱟᱹ ᱞᱟᱜᱟ ᱠᱟᱛᱮ ᱟᱵᱚᱣᱟᱜ ᱡᱤᱵᱚᱱ ᱡᱤᱵᱤᱠᱟ ᱱᱤᱨᱵᱟᱦᱚ ᱨᱮᱭᱟᱜ ᱥᱮ ᱡᱤᱵᱚᱱ ᱡᱤᱵᱤᱠᱟ ᱪᱟᱞᱟᱣ ᱨᱮᱭᱟᱜ ᱟᱹᱫᱤᱵᱟᱹᱥᱤ ᱡᱩᱣᱟᱹᱱ ᱠᱚᱠᱚ ᱤᱪᱪᱷᱩᱠ ᱥᱮ ᱩᱱᱠᱩ ᱱᱚᱣᱟ ᱠᱚ ᱢᱚᱱ ᱥᱩᱵᱟᱹᱭᱮᱫᱟ᱾ ᱢᱮᱱᱠᱷᱟᱱ ᱱᱟᱹᱣᱠᱟᱹ ᱢᱟᱧ ᱵᱮᱱᱟᱣ ᱠᱮᱫ, ᱢᱮᱱᱠᱷᱟᱱ ᱚᱱᱟ ᱫᱟᱜ ᱨᱮᱫᱚ ᱱᱟᱹᱣᱠᱟᱹ ᱵᱟᱹᱧ ᱟᱬᱜᱚ ᱫᱟᱲᱮᱭᱟᱜᱼᱟ, ᱱᱚᱣᱟ ᱚᱡᱮᱛᱮ ᱡᱮ ᱚᱸᱰᱮ ᱤᱭᱩᱱᱤᱭᱚᱱ ᱪᱟᱞᱟᱜ ᱠᱟᱱᱟ᱾ ᱚᱱᱟ ᱤᱭᱩᱱᱤᱭᱚᱱ ᱨᱮ 1 ᱞᱟᱠᱷ ᱴᱟᱠᱟ ᱵᱟᱹᱧ ᱮᱢ ᱞᱮᱠᱷᱟᱱ ᱱᱚᱰᱮ ᱵᱟᱭ ᱟᱬᱜᱚ ᱫᱟᱲᱮᱭᱟᱜᱼᱟ᱾ ᱟᱫᱚ ᱱᱚᱣᱟ ᱤᱫᱤ ᱠᱟᱛᱮ ᱱᱤᱥᱪᱤᱛ ᱵᱷᱟᱵᱮ ᱥᱚᱝᱜᱚᱴᱷᱚᱱ ᱯᱟᱦᱴᱟ ᱠᱷᱚᱱ ᱥᱟᱶ ᱥᱟᱶᱛᱮ ᱱᱚᱣᱟ ᱮᱞᱟᱠᱟ ᱨᱮᱱ ᱟᱹᱫᱤᱵᱟᱹᱥᱤ ᱠᱚᱣᱟᱜ ᱡᱮ ᱱᱚᱰᱮ ᱫᱚ ᱟᱹᱫᱤᱵᱟᱹᱥᱤ ᱠᱚ ᱟᱠᱚᱣᱟᱜ ᱦᱟᱥᱟ ᱡᱚᱢᱤ ᱵᱟᱹᱜᱤ ᱠᱟᱛᱮ ᱱᱚᱣᱟ ᱠᱚ ᱮᱢ ᱦᱚᱴᱚ ᱟᱠᱟᱫ ᱞᱮᱭᱟ᱾ ᱱᱚᱰᱮ ᱠᱷᱚᱱ ᱟᱹᱫᱤᱵᱟᱹᱥᱤᱭᱟᱜ ᱰᱩᱵᱩᱡ ᱟᱠᱟᱱᱟ ᱠᱚ, ᱟᱹᱫᱤᱵᱟᱹᱥᱤ ᱱᱚᱰᱮ ᱠᱷᱚᱱ ᱠᱚ ᱥᱟᱦᱟᱣ ᱟᱠᱟᱱᱟ᱾ ᱛᱟᱦᱞᱮ ᱟᱹᱫᱤᱵᱟᱹᱥᱤ ᱠᱚᱨᱮᱱ ᱛᱮᱦᱮᱧ ᱡᱩᱣᱟᱹᱱ ᱠᱚ, ᱵᱮᱠᱟᱨ ᱡᱩᱣᱟᱹᱱ ᱠᱚ ᱟᱠᱚ ᱞᱮᱠᱟᱛᱮ ᱱᱚᱰᱮ ᱟᱠᱚᱣᱟᱜ ᱡᱤᱭᱚᱱ ᱦᱚᱨᱟ ᱠᱚ ᱪᱟᱪᱞᱟᱣ ᱥᱟᱱᱟᱭᱮᱫ ᱠᱚᱣᱟ᱾ ᱱᱚᱣᱟ ᱨᱮ ᱚᱱᱮ ᱤᱭᱩᱱᱤᱭᱚᱱ ᱨᱮ ᱡᱟᱦᱟᱸ 1 ᱞᱟᱠᱷ ᱴᱟᱠᱟ ᱞᱟᱜᱟᱜᱼᱟ, ᱱᱚᱣᱟ ᱠᱚ ᱤᱫᱤ ᱠᱟᱛᱮ ᱱᱚᱝᱠᱟᱱ ᱠᱳᱱᱳ ᱠᱟᱹᱢᱤ ᱦᱚᱨᱟ ᱵᱟᱝ ᱪᱟᱞᱟᱜᱼᱟ᱾ ᱮᱢᱚᱱ ᱠᱤ ᱠᱷᱟᱹᱞᱤ ᱱᱟᱹᱣᱠᱟᱹ ᱫᱚ ᱵᱟᱝ, ᱱᱚᱰᱮ ᱴᱳᱴᱳ ᱤᱭᱩᱱᱤᱭᱚᱱ ᱦᱚᱸ ᱚᱱᱟ ᱤᱫᱤ ᱠᱟᱛᱮ ᱜᱟᱞᱢᱟᱨᱟᱣ ᱫᱚ ᱦᱩᱭ ᱟᱠᱟᱱᱟ᱾ ᱚᱱᱟ ᱠᱚᱜᱮ ᱫᱟᱨᱟᱭ ᱠᱟᱱ ᱫᱤᱱ ᱨᱮ ᱥᱚᱝᱜᱚᱴᱷᱚᱱ ᱥᱟᱶᱛᱮ ᱡᱟᱦᱟᱸᱭ ᱠᱚ ᱱᱚᱰᱮ ᱟᱵᱚᱨᱮᱱ ᱟᱹᱭᱩᱨᱤᱭᱟᱹ ᱢᱮᱱᱟᱜ ᱠᱚᱣᱟ, ᱩᱱᱠᱩ ᱟᱛᱮᱫ ᱚᱱᱟ ᱯᱨᱚᱵᱞᱮᱢ ᱥᱚᱞᱦᱮ ᱨᱮᱱᱟᱜ ᱪᱤᱱᱛᱟᱹ ᱵᱷᱟᱵᱽᱱᱟ ᱢᱮᱱᱟᱜ ᱟᱠᱟᱫᱟ᱾ ᱱᱚᱣᱟ ᱡᱚᱢᱮᱞᱟᱭ ᱨᱮ ᱱᱚᱰᱮ ᱵᱚᱱ ᱧᱟᱢ ᱟᱠᱟᱫᱮᱭᱟ ᱡᱷᱟᱲᱜᱨᱟᱢ ᱡᱮᱞᱟ ᱯᱟᱨᱜᱟᱱᱟ ᱢᱟᱱᱚᱛᱟᱱ ᱰᱷᱟᱸᱜᱟ ᱦᱟᱸᱥᱫᱟ᱾ ᱡᱚᱢᱮᱞᱟᱭ ᱡᱟᱦᱟᱸ ᱦᱩᱭᱩᱜ ᱠᱟᱱᱟ, ᱱᱚᱰᱮ ᱪᱮᱫ ᱵᱟᱠᱷᱨᱟ ᱛᱮ ᱱᱚᱰᱮ ᱱᱚᱣᱟ ᱥᱚᱢᱟᱵᱮᱥ ᱦᱩᱭᱩᱜ ᱠᱟᱱᱟ? ᱡᱚᱦᱟᱨ ᱜᱮ᱾ ᱛᱮᱦᱮᱧ ᱱᱚᱰᱮ ᱠᱷᱟᱛᱲᱟ ᱢᱚᱦᱚᱠᱩᱢᱟ ᱨᱮ ᱡᱟᱦᱟᱸ ᱵᱚᱱ ᱧᱮᱞ ᱠᱮᱜᱼᱟ, ᱟᱹᱫᱤᱵᱟᱹᱥᱤ ᱠᱚᱣᱟᱜ ᱢᱤᱫᱴᱟᱝ ᱛᱮᱦᱮᱧ ᱯᱚᱥᱪᱤᱢ ᱵᱚᱝᱜᱚ ᱥᱚᱨᱠᱟᱨ ᱦᱩᱭᱩᱜ, ᱠᱮᱱᱫᱨᱚ ᱥᱚᱨᱠᱟᱨ ᱦᱩᱭᱩᱜ, ᱛᱮᱦᱮᱧ ᱵᱟᱨ ᱵᱟᱨ ᱠᱤᱱ ᱞᱟᱹᱭᱮᱜᱼᱟ ᱡᱮ ᱟᱹᱫᱤᱵᱟᱹᱥᱤ ᱠᱚ ᱞᱟᱹᱜᱤᱫ ᱛᱮ ᱟᱹᱰᱤ ᱠᱤᱪᱷᱩ ᱟᱞᱮ ᱞᱮ ᱠᱟᱹᱢᱤᱭᱮᱜᱼᱟ᱾ ᱢᱮᱱᱠᱷᱟᱱ ᱧᱮᱞᱚᱜ ᱠᱟᱱᱟ, ᱛᱮᱦᱮᱧ ᱫᱷᱟᱹᱵᱤᱡ ᱛᱮ ᱠᱟᱜᱚᱡᱽ ᱠᱚᱞᱚᱢ ᱨᱮᱠᱚ ᱠᱟᱹᱢᱤ ᱟᱠᱟᱫᱼᱟ, ᱥᱟᱹᱨᱤ ᱩᱛᱟᱹᱨ ᱜᱮ ᱵᱟᱥᱛᱚᱵ ᱨᱮᱫᱚ ᱢᱤᱫᱴᱟᱝ ᱦᱚᱸ ᱠᱟᱹᱢᱤ ᱵᱟᱝ ᱦᱩᱭ ᱟᱠᱟᱱᱟ᱾ ᱚᱱᱟ ᱠᱷᱟᱹᱛᱤᱨ ᱛᱮᱦᱮᱧ ᱱᱚᱰᱮ ᱠᱷᱟᱛᱲᱟ ᱢᱚᱦᱚᱠᱩᱢᱟ ᱠᱚᱣᱟᱜ ᱟᱹᱭᱩᱨ ᱥᱩᱛᱩᱜ ᱛᱮ ᱟᱹᱫᱤᱵᱟᱹᱥᱤ ᱠᱚᱣᱟᱜ ᱢᱤᱫᱴᱟᱝ ᱥᱚᱪᱮᱛᱚᱱ ᱥᱮ ᱟᱹᱭᱩᱨ ᱠᱚ ᱞᱟᱹᱜᱤᱫ ᱟᱠᱚᱣᱟᱜ ᱦᱚᱠ ᱟᱹᱭᱫᱟᱹᱨ ᱵᱟᱲᱟᱭ ᱦᱚᱪᱚ ᱞᱟᱹᱜᱤᱫ ᱛᱮ ᱱᱚᱰᱮ ᱱᱚᱣᱟ ᱥᱚᱢᱟᱵᱮᱥ ᱫᱚ ᱠᱚᱨᱟᱣ ᱦᱩᱭᱩᱜ ᱠᱟᱱᱟ᱾ ᱛᱚ ᱫᱩᱠ ᱜᱮ ᱱᱤᱭᱟᱹ ᱜᱮ ᱵᱩᱡᱷᱟᱹᱜᱼᱟ, ᱵᱷᱟᱨᱚᱛ ᱥᱚᱨᱠᱟᱨ ᱦᱩᱭᱩᱜ, ᱨᱟᱡᱽᱡᱚ ᱥᱚᱨᱠᱟᱨ ᱦᱩᱭᱩᱜ, ᱞᱟᱹᱭ ᱟᱹᱠᱤᱱ ᱟᱹᱫᱤᱵᱟᱹᱥᱤ ᱠᱚᱫᱚ ᱚᱛ ᱵᱩᱱᱤᱭᱟᱹᱫ ᱦᱚᱲ ᱠᱟᱱᱟ ᱠᱚ, ᱚᱛᱷᱚᱪᱚ ᱧᱮᱞᱚᱜ ᱠᱟᱱᱟ ᱟᱵᱚ ᱫᱚ ᱩᱯᱚᱡᱟᱹᱛᱤ ᱢᱮᱱᱛᱮ ᱠᱚ ᱢᱮᱛᱟ ᱵᱚᱱ ᱠᱟᱱᱟ᱾ ᱱᱚᱣᱟ ᱠᱷᱚᱱᱟᱜ ᱫᱩᱠ ᱨᱮᱱᱟᱜ ᱫᱚ ᱟᱨᱦᱚᱸ ᱪᱮᱫ? ᱚᱱᱟ ᱠᱷᱟᱹᱛᱤᱨ ᱜᱮ ᱟᱣᱟᱡᱽ ᱨᱟᱠᱟᱵ ᱦᱩᱭᱩᱜ ᱛᱟᱵᱚᱣᱟ, ᱟᱵᱚ ᱫᱚ ᱚᱛ ᱵᱩᱱᱤᱭᱟᱹᱫ ᱦᱚᱲ ᱠᱟᱱᱟ ᱵᱚᱱ, ᱟᱵᱚᱣᱟᱜ ᱦᱚᱠ ᱟᱹᱭᱫᱟᱹᱨ ᱞᱟᱹᱜᱤᱫ ᱟᱵᱚ ᱫᱚ ᱛᱤ ᱛᱤ ᱥᱟᱯᱟᱵ ᱠᱟᱛᱮ ᱵᱚᱱ ᱞᱟᱦᱟ ᱦᱤᱡᱩᱜ ᱢᱟ᱾ ᱱᱚᱰᱮ ᱪᱮᱫ ᱞᱟᱹᱜᱤᱫ ᱯᱮ ᱦᱮᱡ ᱥᱮᱴᱮᱨ ᱠᱟᱱᱟ? ᱡᱚᱦᱟᱨ ᱜᱮ᱾ ᱛᱤᱦᱤᱧ ᱱᱚᱣᱟ ᱟᱹᱫᱤᱵᱟᱹᱥᱤ ᱮᱠᱚᱛᱟ ᱢᱚᱧᱪᱚ ᱟᱨ ᱫᱷᱚᱵᱟᱰᱤ ᱜᱨᱟᱢ ᱥᱚᱵᱷᱟ ᱦᱚᱦᱚᱛᱮ ᱡᱟᱦᱟᱸ ᱛᱤᱦᱤᱧ ᱱᱚᱣᱟ ᱢᱩᱠᱩᱴᱢᱩᱱᱤᱯᱩᱨ ᱨᱮ ᱡᱟᱦᱟᱸ ᱥᱚᱢᱟᱵᱮᱥ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ 2006 ᱟᱵᱚᱣᱟᱜ ᱵᱚᱱᱚᱫᱷᱤᱠᱟᱨ ᱟᱭᱤᱱ, ᱟᱵᱚᱣᱟᱜ ᱤᱭᱟᱹ ᱨᱮ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱱᱚᱣᱟ ᱚᱫᱷᱤᱠᱟᱨ ᱟᱵᱚᱣᱟᱜ ᱞᱟᱹᱜᱩ ᱞᱟᱹᱜᱤᱫ ᱛᱮ, ᱥᱟᱶᱛᱮ ᱟᱵᱚᱣᱟᱜ ᱡᱟᱦᱟᱸ ᱚᱥᱴᱚᱢ ᱛᱚᱯᱚᱥᱤᱞᱤ ᱵᱷᱩᱠᱛᱚ ᱱᱚᱣᱟ ᱤᱭᱟᱹ ᱨᱮ ᱵᱟᱝ ᱞᱟᱹᱜᱩ ᱠᱟᱱᱟ, ᱱᱚᱣᱟ ᱡᱟᱛᱮ ᱟᱵᱚ ᱵᱚᱱ ᱞᱟᱹᱜᱩ ᱫᱟᱲᱮᱭᱟᱜ ᱢᱟ ᱯᱚᱧᱪᱚᱢ ᱛᱚᱯᱚᱥᱤᱞᱤ ᱵᱷᱩᱠᱛᱚ, ᱱᱚᱣᱟ ᱞᱟᱹᱜᱤᱫ ᱛᱮ ᱟᱞᱮ ᱛᱤᱦᱤᱧᱟᱜ ᱱᱚᱣᱟ ᱥᱚᱢᱟᱵᱮᱥ ᱨᱮᱞᱮ ᱡᱟᱣᱨᱟ ᱟᱠᱟᱱᱟ᱾ ᱱᱚᱰᱮ ᱡᱟᱦᱟᱸ ᱟᱸᱡᱚᱢᱚᱜ ᱠᱟᱱᱟ, ᱱᱚᱰᱮ ᱡᱟᱦᱟᱸ ᱢᱩᱠᱩᱴᱢᱩᱱᱤᱯᱩᱨ ᱡᱟᱦᱟᱸ ᱟᱸᱡᱚᱢᱚᱜ ᱠᱟᱱᱟ, ᱡᱟᱦᱟᱸ ᱫᱚ ᱠᱟᱱᱟ ᱟᱵᱚᱣᱟᱜ ᱥᱟᱱᱛᱟᱲ ᱠᱚᱣᱟᱜ ᱵᱟ ᱟᱫᱚ ᱟᱹᱫᱤᱵᱟᱹᱥᱤ ᱠᱚᱣᱟᱜ ᱟᱹᱰᱤ ᱩᱥᱛᱟᱹᱨ ᱦᱟᱥᱟ ᱡᱟᱭᱜᱟ ᱰᱩᱵᱩᱡ ᱠᱟᱱ ᱛᱮ ᱱᱚᱣᱟ ᱰᱮᱢ ᱵᱮᱱᱟᱣ ᱠᱟᱱᱟ᱾ ᱛᱚᱵᱩ ᱱᱚᱣᱟ ᱥᱚᱢᱟᱵᱮᱥ ᱨᱮᱠᱚ ᱦᱮᱡ ᱠᱟᱱᱟ᱾ ᱛᱚ ᱱᱩᱠᱩ ᱡᱟᱦᱟᱸ ᱰᱩᱵᱩᱡ ᱠᱟᱱ ᱛᱟᱠᱚᱣᱟ, ᱟᱵᱚᱨᱮᱱ ᱠᱚ ᱵᱟᱠᱚ ᱵᱮᱵᱽᱥᱟ ᱦᱚᱪᱚ ᱟᱵᱚᱱ ᱠᱟᱱᱟ, ᱱᱚᱣᱟ ᱤᱫᱤ ᱠᱟᱛᱮ ᱪᱮᱫ ᱟᱯᱮ ᱯᱟᱦᱴᱟ ᱠᱷᱚᱱ ᱪᱮᱫ ᱯᱮ ᱞᱟᱹᱭᱟ? ᱟᱞᱮ ᱯᱟᱦᱴᱟ ᱠᱷᱚᱱ ᱱᱚᱣᱟ ᱜᱮ ᱫᱟᱹᱵᱤ ᱡᱮ ᱛᱤᱦᱤᱧ ᱱᱚᱣᱟ ᱢᱩᱠᱩᱴᱢᱩᱱᱤᱯᱩᱨ ᱰᱮᱢ ᱡᱟᱦᱟᱸ ᱵᱮᱱᱟᱣ ᱟᱠᱟᱱ ᱫᱚ, ᱱᱚᱣᱟ ᱨᱮᱫᱚ ᱟᱵᱚ ᱥᱟᱱᱛᱟᱲ ᱠᱚᱣᱟᱜ ᱥᱮ ᱟᱹᱫᱤᱵᱟᱹᱥᱤ ᱠᱚᱣᱟᱜ ᱜᱮ ᱚᱛ ᱦᱟᱥᱟ ᱵᱷᱤᱴᱟᱹ ᱰᱩᱵᱩᱡ ᱠᱟᱛᱮᱫ ᱥᱮ ᱚᱱᱟ ᱠᱚ ᱟᱵᱚ ᱟᱹᱫᱤᱵᱟᱹᱥᱤ ᱠᱚ ᱩᱪᱪᱷᱮᱫ ᱠᱟᱛᱮᱫ ᱜᱮ ᱱᱚᱣᱟ ᱰᱮᱢ ᱫᱚᱠᱚ ᱵᱮᱱᱟᱣ ᱠᱟᱫᱟ᱾ ᱠᱤᱱᱛᱩ ᱛᱤᱦᱤᱧ ᱱᱚᱣᱟ ᱢᱤᱫᱴᱮᱱ ᱥᱚᱨᱠᱟᱨ ᱛᱚᱨᱚᱯ ᱠᱷᱚᱱᱟᱜ ᱦᱳᱠ, ᱨᱟᱡᱽᱱᱳᱭᱛᱤᱠ ᱫᱟᱞᱟᱞᱟᱜ ᱢᱤᱫᱴᱮᱱ ᱢᱚᱫᱚᱛ ᱦᱩᱭ ᱦᱚᱪᱚᱣᱟᱱ, ᱡᱮ ᱩᱱᱠᱩ ᱢᱤᱫᱴᱮᱱ ᱤᱭᱩᱱᱤᱭᱚᱱ ᱨᱮᱱᱟᱜ ᱧᱩᱛᱩᱢ ᱠᱟᱛᱮᱫ ᱟᱨᱠᱤ ᱟᱨᱠᱤ ᱟᱵᱚ ᱟᱹᱫᱤᱵᱟᱹᱥᱤ ᱠᱚ ᱚᱸᱰᱮ ᱵᱟᱝᱠᱚ ᱵᱮᱵᱽᱥᱟ ᱵᱟᱱᱤᱡᱽᱡᱚ ᱦᱚᱪᱚ ᱠᱟᱱᱟ, ᱡᱮ ᱤᱭᱩᱱᱤᱭᱚᱱ ᱨᱮ ᱴᱟᱠᱟ ᱡᱚᱢᱟᱭ ᱦᱩᱭᱩᱜᱼᱟ, ᱛᱟᱪᱷᱟᱲᱟ ᱵᱟᱝ ᱵᱮᱵᱽᱥᱟ ᱵᱟᱱᱤᱡᱽᱡᱚ ᱜᱟᱱᱚᱜᱼᱟ᱾ ᱛᱚ ᱟᱞᱮᱭᱟᱜ ᱱᱚᱣᱟ ᱯᱨᱚᱛᱤᱵᱟᱫ ᱠᱷᱟᱹᱛᱤᱨ ᱛᱮᱜᱮ ᱱᱚᱣᱟ ᱛᱮᱦᱮᱧ ᱟᱞᱮ ᱡᱚᱢᱟᱭᱮᱞᱟ ᱨᱮ ᱥᱮᱴᱮᱨ ᱦᱩᱭ ᱠᱟᱱᱟ, ᱡᱟᱛᱮ ᱠᱚᱨᱮ ᱟᱵᱚ ᱟᱹᱫᱤᱵᱟᱹᱥᱤ ᱵᱚᱭᱦᱟ ᱠᱚ ᱥᱮ ᱵᱚᱦᱤᱱ ᱠᱚ ᱱᱚᱰᱮ ᱵᱮᱵᱽᱥᱟ ᱠᱟᱛᱮᱫ ᱟᱵᱚ ᱚᱫᱷᱤᱠᱟᱨ, ᱟᱵᱚ ᱟᱵᱚᱱ ᱨᱳᱡᱽᱜᱟᱨ ᱨᱩᱡᱤ ᱨᱳᱡᱽᱜᱟᱨ ᱛᱮᱵᱚᱱ ᱦᱮᱡ ᱫᱟᱲᱮᱭᱟᱜ ᱢᱟ, ᱱᱚᱣᱟ ᱯᱨᱚᱛᱤᱵᱟᱫ ᱛᱮᱜᱮ ᱟᱞᱮ ᱱᱚᱣᱟ ᱡᱚᱢᱟ ᱟᱨ ᱱᱚᱰᱮ ᱧᱮᱞᱚᱜ ᱠᱟᱱᱟ, ᱡᱟᱦᱟᱸ ᱫᱚ ᱠᱟᱱᱟ ᱱᱚᱣᱟ ᱟᱹᱫᱤᱵᱟᱹᱥᱤ ᱥᱚᱢᱟᱵᱮᱥ ᱨᱮ ᱟᱯᱮ ᱡᱟᱦᱟᱸ ᱛᱤᱨᱞᱟᱹ ᱠᱚᱯᱮ ᱦᱮᱡ ᱥᱮᱴᱮᱨ ᱠᱟᱱᱟ, ᱱᱚᱝᱠᱟ ᱜᱮ ᱟᱨᱚ ᱛᱤᱨᱞᱟᱹ ᱠᱚ ᱵᱟᱠᱚ ᱦᱮᱡ ᱥᱮᱴᱮᱨᱚᱜ ᱠᱟᱱᱟ, ᱵᱟᱠᱚ ᱥᱩᱨᱩᱜ ᱠᱟᱱᱟ, ᱩᱱᱠᱩ ᱛᱤᱨᱞᱟᱹ ᱠᱚ ᱫᱤᱥᱚᱢ ᱦᱚᱲ ᱥᱟᱢᱟᱝ ᱨᱮ ᱪᱮᱫ ᱯᱮ ᱵᱟᱨᱛᱟ ᱯᱮ ᱢᱮᱛᱟ ᱠᱚᱣᱟ? ᱦᱮᱸ, ᱛᱚ ᱫᱤᱥᱚᱢ ᱨᱮ ᱱᱚᱣᱟ ᱛᱤᱨᱞᱟᱹ ᱠᱚ ᱡᱟᱦᱟᱸᱭ ᱠᱚᱫᱚ ᱛᱤᱦᱤᱧ ᱱᱚᱣᱟ ᱡᱚᱢᱮᱞᱟᱭ ᱨᱮ ᱥᱮ ᱥᱚᱢᱟᱵᱮᱥ ᱨᱮ ᱵᱟᱵᱚᱱ ᱥᱮᱴᱮᱨᱚᱜ ᱠᱟᱱ, ᱥᱮ ᱱᱚᱝᱠᱟᱱ ᱟᱨᱚ ᱡᱟᱦᱟᱸ ᱟᱭᱢᱟ ᱟᱭᱢᱟ ᱟᱵᱚ ᱟᱹᱫᱤᱵᱟᱹᱥᱤ ᱠᱚᱣᱟᱜ ᱡᱟᱦᱟᱸ ᱥᱚᱢᱟᱵᱮᱥ ᱦᱩᱭᱩᱜ ᱠᱟᱱᱟ, ᱱᱚᱣᱟ ᱠᱚᱨᱮ ᱵᱟᱵᱚᱱ ᱥᱮᱴᱮᱨᱚᱜ ᱠᱟᱱᱟ, ᱩᱱᱠᱩ ᱴᱷᱮᱱ ᱢᱟᱱᱮ ᱤᱧᱟᱹᱜ ᱯᱷᱩᱞᱳ ᱡᱷᱟᱱᱳ ᱛᱤᱨᱞᱟᱹ ᱜᱟᱶᱛᱟ ᱠᱷᱚᱱ ᱵᱤᱥᱮᱥ ᱟᱵᱮᱫᱚᱱ ᱥᱮ ᱟᱨᱡᱤᱧ ᱫᱚᱦᱚᱭᱟ ᱡᱮ ᱟᱯᱮ ᱱᱚᱣᱟ ᱥᱚᱢᱟᱵᱮᱥ ᱨᱮ ᱥᱮᱴᱮᱨᱚᱜ ᱛᱟᱵᱚᱱ ᱯᱮ, ᱱᱚᱝᱠᱟᱱᱟᱜ ᱡᱚᱢᱮᱞᱟᱭ ᱨᱮ ᱦᱤᱡᱩᱜ ᱛᱟᱵᱚᱱ ᱯᱮ, ᱵᱩᱡᱽ ᱛᱟᱵᱚᱱ ᱯᱮ ᱪᱮᱫ ᱞᱟᱹᱜᱤᱫ ᱛᱮ ᱛᱤᱦᱤᱧ ᱟᱵᱚ ᱱᱚᱣᱟ ᱥᱚᱢᱟᱵᱮᱥ ᱠᱚ ᱦᱚᱦᱚᱭᱮᱫᱟ ᱥᱮ ᱪᱮᱫᱟᱜ ᱱᱚᱣᱟ ᱡᱚᱢᱮᱞᱟᱭ᱾ ᱟᱵᱚ ᱡᱩᱫᱤ ᱛᱤᱨᱞᱟᱹ ᱠᱚᱵᱚᱱ ᱞᱟᱦᱟ ᱦᱤᱡᱩᱜᱼᱟ, ᱛᱚᱵᱮ ᱢᱤᱫᱴᱮᱱ ᱜᱷᱟᱨᱚᱸᱡᱽ ᱨᱮᱱ ᱜᱤᱫᱽᱨᱟᱹ ᱥᱮ ᱟᱜᱟᱢ ᱫᱤᱱ ᱨᱮᱱ ᱡᱟᱦᱟᱸᱭ ᱞᱟᱹᱣᱲᱤᱭᱟᱹ, ᱩᱱᱠᱩ ᱠᱚᱵᱚᱱ ᱵᱩᱡᱷᱟᱹᱣ ᱦᱚᱪᱚ ᱫᱟᱲᱮᱭᱟᱠᱚᱣᱟ ᱥᱮ ᱩᱱᱠᱩ ᱵᱚᱱ ᱥᱤᱠᱠᱷᱟ ᱵᱚᱱ ᱮᱢ ᱫᱟᱲᱮᱭᱟᱠᱚᱣᱟ ᱡᱮ ᱟᱵᱚᱣᱟᱜ ᱟᱹᱫᱤᱵᱟᱹᱥᱤ ᱠᱚᱣᱟᱜ ᱛᱤᱱᱟᱹᱜ ᱠᱷᱟᱱᱤ ᱚᱫᱷᱤᱠᱟᱨ ᱥᱮ ᱛᱤᱱᱟᱹᱜ ᱠᱷᱟᱱᱤ ᱟᱵᱚᱣᱟᱜ ᱯᱟᱣᱟᱨ ᱢᱮᱱᱟᱜ ᱛᱟᱵᱚᱱᱟ, ᱥᱮ ᱟᱵᱚᱣᱟᱜ ᱜᱨᱟᱢ ᱥᱚᱵᱷᱟ ᱥᱮ ᱟᱵᱚᱣᱟᱜ ᱵᱚᱱᱟᱫᱷᱤᱠᱟᱨ ᱟᱭᱤᱱ ᱨᱮᱱᱟᱜ ᱫᱟᱲᱮ ᱫᱚ ᱛᱤᱱᱟᱹᱜ ᱠᱷᱟᱱᱤ ᱠᱟᱱ ᱛᱟᱵᱚᱱᱟ᱾ ᱚᱱᱟ ᱦᱚᱛᱮᱡ ᱛᱮ ᱛᱤᱨᱞᱟᱹ ᱠᱚᱴᱷᱮᱱ, ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ ᱡᱮ ᱟᱯᱮ ᱠᱚ ᱱᱚᱝᱠᱟᱱ ᱥᱚᱢᱟᱵᱮᱥ ᱨᱮ ᱥᱮᱴᱮᱨᱚᱜ ᱛᱟᱵᱚᱱ ᱯᱮ ᱥᱮ ᱱᱚᱝᱠᱟᱱ ᱡᱚᱢᱮᱞᱟᱭ ᱨᱮ ᱟᱯᱮ ᱦᱤᱡᱩᱜ ᱛᱟᱵᱚᱱ ᱯᱮ ᱫᱮᱞᱟ ᱥᱟᱱᱟᱢ ᱠᱚᱜᱮ᱾ ᱩᱯᱨᱩᱢ? ᱤᱧᱟᱹᱜ ᱩᱯᱨᱩᱢ ᱫᱚ ᱦᱩᱭᱩᱜ ᱠᱟᱱᱟ, ᱤᱧ ᱫᱚ ᱨᱮᱵᱚᱛᱤ ᱢᱩᱨᱢᱩ, ᱯᱷᱩᱞᱳ ᱡᱷᱟᱱᱳ ᱛᱤᱨᱞᱟᱹ ᱜᱟᱶᱛᱟ, ᱠᱷᱟᱛᱲᱟ᱾ ᱥᱚᱨᱵᱚᱢᱚᱝᱜᱚᱞᱤ ᱢᱩᱨᱢᱩ, ᱢᱩᱠᱩᱴᱢᱩᱱᱤᱯᱩᱨ ᱫᱷᱚᱵᱟᱰᱤ᱾ ᱥᱚᱨᱚᱢᱟ ᱥᱚᱨᱮᱱ, ᱢᱩᱠᱩᱴᱢᱩᱱᱤᱯᱩᱨ ᱫᱷᱚᱵᱟᱰᱤ᱾ ᱚᱨᱪᱚᱱᱟ ᱢᱩᱨᱢᱩ, ᱢᱩᱠᱩᱴᱢᱩᱱᱤᱯᱩᱨ ᱫᱷᱚᱵᱟᱰᱤ᱾ ᱟᱭᱢᱟ ᱥᱟᱨᱦᱟᱣ, ᱡᱚᱦᱟᱨ᱾ ᱡᱚᱦᱟᱨ᱾ ᱡᱚᱦᱟᱨ᱾